ᱮ ᱜᱚ, ᱮ ᱜᱚ, ᱦᱟᱯᱮ, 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 ᱛᱤᱸᱜᱩᱱ ᱢᱮ, ᱛᱤᱸᱜᱩᱱ ᱢᱮ᱾ ᱪᱮᱫ ᱪᱤᱠᱟᱹᱭᱮᱱᱟ? ᱱᱚᱣᱟ ᱫᱚ ᱪᱮᱫ ᱮᱢ ᱦᱚᱵᱚᱨ ᱟᱹᱜᱩ ᱠᱮᱜᱼᱟ? ᱵᱟᱢ ᱧᱮᱞ ᱧᱟᱢᱮᱜᱼᱟ, ᱦᱚᱛᱚᱫ ᱠᱟᱱᱟ᱾ ᱦᱚᱛᱚᱫ ᱠᱟᱱᱟ? ᱦᱳᱭ᱾ ᱩᱱ ᱢᱟᱨᱟᱝ ᱟᱜ? ᱟᱨ ᱵᱟᱭ ᱪᱮᱛᱟ, ᱱᱚᱣᱟ ᱫᱚ ᱤᱛᱟᱹ ᱞᱮ ᱫᱚᱦᱚ ᱞᱮᱫ ᱫᱚ᱾ ᱦᱳᱭ, ᱤᱛᱟᱹ ᱵᱟ? ᱟᱫᱚ ᱱᱤᱛ ᱫᱚᱯᱮ ᱩᱛᱩᱭ ᱞᱟᱹᱜᱤᱫ ᱛᱮ? ᱩᱛᱩ? ᱦᱳᱭ᱾ ᱵᱟᱝᱟ ᱜᱚ, ᱩᱛᱩ ᱫᱚ ᱵᱟᱝᱟ᱾ ᱟᱫᱚ? ᱱᱚᱣᱟ ᱫᱚ ᱫᱚᱦᱚ ᱦᱩᱭᱩᱜ ᱠᱟᱱᱟ ᱥᱮ᱾ ᱫᱚᱦᱚ ᱦᱩᱭᱩᱜ ᱠᱟᱱᱟ ᱢᱮᱱᱫᱚ? ᱚᱲᱟᱜ ᱞᱮ ᱨᱟᱹᱯᱩᱫ ᱠᱮᱜᱼᱟ ᱥᱮ᱾ ᱦᱮᱸ, ᱦᱮᱸ᱾ ᱟᱫᱚ ᱚᱱᱟ ᱪᱮᱛᱟᱱ ᱨᱮ ᱛᱟᱦᱮᱸ ᱠᱟᱱᱟ, ᱥᱟᱹᱲᱤᱢ ᱪᱮᱛᱟᱱ ᱨᱮ᱾ ᱟᱪᱪᱷᱟ᱾ ᱟᱫᱚ ᱚᱱᱟᱛᱮ ᱠᱚ ᱟᱬᱜᱚ ᱜᱤᱰᱤ ᱠᱟᱜᱼᱟ᱾ ᱚ ᱦᱚᱸ, ᱟᱫᱚ ᱚᱱᱟ ᱫᱚᱢ ᱦᱚᱵᱚᱨ ᱟᱹᱜᱩᱣᱟᱱᱟ ᱵᱟ? ᱦᱚᱵᱚᱨ ᱟᱹᱜᱩᱣᱟᱱᱟᱹᱧ, ᱟᱫᱚ ᱚᱲᱟᱜ ᱥᱮᱫ ᱨᱮᱜᱤᱧ ᱵᱟᱭ ᱠᱟᱜᱼᱟ᱾ ᱟᱫᱚ ᱤᱧ ᱫᱩᱧ ᱵᱷᱟᱹᱵᱤᱭᱮᱜᱼᱟ ᱯᱟᱞᱮ ᱱᱚᱣᱟ ᱫᱚ ᱦᱟᱸᱜ ᱛᱮᱦᱮᱧ ᱫᱚ ᱟᱫᱚ ᱡᱤᱞ ᱥᱟᱞᱟᱜ ᱯᱮ ᱨᱟᱥᱮᱭᱟ᱾ ᱱᱚᱣᱟ ᱫᱚ ᱛᱚᱜᱚᱡ ᱫᱟᱲᱟᱜ ᱨᱟᱥᱮ, ᱡᱤᱞ ᱥᱟᱞᱟᱜ ᱚᱱᱟ ᱫᱚ ᱦᱟᱲᱟᱢ ᱪᱟᱵᱟᱭᱮᱱᱟ ᱵᱟ? ᱠᱚᱲᱟ ᱧᱚᱜᱟᱜ ᱟᱨ ᱵᱟᱝ ᱜᱤᱫᱽᱨᱟᱹ ᱧᱚᱜᱟᱜ ᱠᱷᱟᱱ ᱫᱚ ᱜᱟᱱ ᱠᱚᱜᱼᱟ᱾ ᱛᱤ ᱦᱚᱸ ᱵᱟᱝ ᱵᱚᱞᱚᱱ ᱠᱟᱱᱟ, ᱱᱟᱥᱮᱱᱟᱜ ᱦᱚᱸ ᱵᱟᱝ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱦᱳᱭ, ᱜᱤᱫᱽᱨᱟᱹ ᱧᱚᱜᱟᱜ ᱟᱨ ᱵᱟᱝ ᱵᱟᱞᱮ ᱧᱚᱜᱟᱜ ᱠᱷᱟᱱ ᱫᱚ ᱜᱟᱱ ᱠᱚᱜᱼᱟ ᱵᱟᱥᱮ? ᱦᱳᱭ, ᱦᱳᱭ᱾ ᱦᱳᱭ, ᱦᱳᱭ᱾ ᱢᱮᱱᱟᱜ ᱜᱮᱭᱟ ᱚᱱᱟ ᱱᱟᱹᱲᱤ ᱠᱚᱨᱮ᱾ ᱦᱳᱭ, ᱦᱳᱭ, ᱢᱟ ᱛᱚᱵᱮ, ᱢᱟ ᱛᱚᱵᱮ᱾ ᱥᱟᱱᱟᱢ ᱠᱚ ᱱᱩᱭ ᱯᱮ ᱧᱮᱞ ᱫᱟᱲᱮᱭᱟᱭ ᱠᱟᱱᱟ ᱜᱚᱢᱠᱮ ᱛᱟᱵᱚᱱ, ᱟᱨ ᱟᱹᱰᱤ ᱡᱳᱨᱥᱳᱨᱮ ᱪᱷᱩᱴᱟᱹᱣ ᱟᱠᱟᱱᱟ᱾ ᱪᱮᱫ ᱮ ᱠᱟᱹᱢᱤᱭᱮᱫᱼᱟ ᱚᱱᱟ ᱫᱚ ᱟᱡ ᱜᱮᱵᱚ ᱠᱩᱞᱤ ᱫᱟᱲᱮᱣᱟᱭᱟ᱾ ᱮ ᱜᱚ! ᱦᱮᱸ? ᱪᱮᱫ ᱮᱢ ᱪᱤᱠᱟᱹᱭᱮᱫ ᱛᱮ? ᱪᱮᱫ ᱤᱧ ᱪᱤᱠᱟᱹᱭᱮᱫᱼᱟ? ᱦᱳᱭ᱾ ᱪᱮᱫ ᱪᱤᱠᱟᱹ ᱢᱮᱱᱫᱚ, ᱱᱚᱝᱠᱟ ᱛᱮ ᱯᱩᱨᱟᱹ, ᱦᱮᱸ, ᱦᱮᱸ᱾ ᱯᱩᱨᱟᱹ ᱱᱚᱝᱠᱟ ᱛᱮ ᱠᱷᱟᱬᱟ ᱪᱟᱵᱟ ᱟᱠᱟᱱᱟ᱾ ᱠᱷᱟᱬᱟ? ᱱᱚᱣᱟ ᱠᱷᱟᱬᱟ ᱫᱚ? ᱱᱚᱜᱼᱚᱭ ᱠᱷᱟᱬᱟ ᱟᱠᱟᱱᱟ᱾ ᱦᱮᱸ, ᱦᱮᱸ᱾ ᱦᱮᱸ, ᱱᱚᱜᱼᱚᱭ ᱱᱚᱝᱠᱟ ᱛᱮ ᱢᱤᱫᱴᱟᱝ ᱯᱟᱭᱤᱯ ᱪᱟᱞᱟᱣ ᱟᱠᱟᱱᱟ᱾ ᱱᱚᱜᱼᱚᱭ ᱧᱮᱞ ᱦᱚᱪᱚ ᱠᱟᱱᱟ᱾ ᱱᱚᱜᱼᱚᱭ, ᱦᱮᱸ᱾ ᱱᱚᱜᱼᱚᱭ ᱡᱮ, ᱱᱚᱜᱼᱚᱭ ᱱᱚᱣᱟ ᱯᱟᱭᱤᱯ ᱠᱟᱱᱟ᱾ ᱦᱮᱸ᱾ ᱱᱚᱜᱼᱚᱭ ᱱᱟ, ᱦᱮᱸ᱾ ᱦᱮᱸ᱾ ᱱᱚᱣᱟ ᱫᱚ ᱯᱟᱭᱤᱯ ᱠᱟᱱᱟ, ᱦᱮᱸ᱾ ᱦᱳᱭ, ᱦᱳᱭ᱾ ᱠᱟᱛᱷᱟ ᱱᱚᱝᱠᱟ ᱠᱟᱱᱟ, ᱦᱮᱸ᱾ ᱥᱚᱨᱠᱟᱨ ᱫᱚ ᱚᱠᱚᱭ? ᱯᱨᱚᱫᱷᱟᱱ ᱢᱚᱱᱛᱨᱤ ᱦᱳᱭ᱾ ᱱᱚᱨᱮᱱᱫᱨᱚ ᱢᱳᱫᱤ᱾ ᱚᱱᱟ ᱥᱟᱞᱟᱜ ᱛᱮ ᱩᱲᱤᱥᱥᱟ ᱨᱤᱱᱤᱡ ᱪᱤᱯ ᱢᱤᱱᱤᱥᱴᱟᱨ, ᱢᱩᱠᱷᱭᱚ ᱢᱚᱱᱛᱨᱤ ᱦᱳᱭ᱾ ᱞᱩᱵᱤᱱ ᱦᱟᱲᱟᱢ᱾ ᱦᱳᱭ᱾ ᱞᱩᱵᱤᱱ ᱢᱟᱨᱟᱝᱵᱟ ᱫᱚ ᱵᱟᱝ, ᱞᱩᱵᱤᱱ ᱦᱟᱲᱟᱢ ᱫᱚ᱾ ᱚ᱾ ᱞᱩᱵᱤᱱ ᱦᱟᱲᱟᱢ, ᱟᱪᱪᱷᱟ, ᱢᱮᱱᱫᱚ ᱟᱪᱪᱷᱟ᱾ ᱞᱩᱵᱤᱱ ᱯᱚᱴᱱᱟᱭᱮᱠ, ᱦᱮᱸ᱾ ᱠᱟᱛᱷᱟ ᱱᱚᱝᱠᱟ ᱠᱟᱱᱟ, ᱫᱟᱜ ᱴᱟᱝᱠᱤ ᱚᱱᱟ ᱫᱷᱚᱨᱤᱛᱨᱤ ᱡᱳᱡᱚᱱᱟ ᱨᱮ, ᱵᱩᱡᱷᱟᱹᱣ ᱪᱮ? ᱫᱷᱚᱨᱤᱛᱨᱤ ᱡᱳᱡᱚᱱᱟ? ᱫᱷᱚᱨᱤᱛᱨᱤ ᱥᱮ ᱪᱮᱫ ᱡᱳᱡᱚᱱᱟ ᱠᱚ ᱢᱮᱛᱟᱜᱼᱟ? ᱚᱱᱟ ᱡᱳᱡᱚᱱᱟ ᱛᱮ ᱜᱚᱴᱟ ᱨᱮᱱ ᱦᱚᱲ ᱫᱟᱜ ᱠᱚ ᱮᱢᱟ ᱠᱚ ᱠᱟᱱᱟ, ᱢᱟᱱᱮ ᱴᱟᱝᱠᱤ ᱢᱟᱲᱟᱝ ᱠᱚ ᱵᱮᱱᱟᱣ ᱟᱠᱚ ᱠᱟᱱᱟ, 10,000 ᱞᱤᱴᱟᱨ ᱵᱟᱞᱟ᱾ ᱦᱮᱸ᱾ ᱤᱱᱟᱹ ᱛᱟᱭᱚᱢ ᱯᱟᱭᱤᱯ ᱠᱚ ᱥᱮᱴᱤᱝ ᱟᱠᱚ ᱠᱟᱱᱟ ᱚᱲᱟᱜ ᱚᱲᱟᱜ᱾ ᱥᱟᱹᱨᱤ? ᱦᱚᱸ, ᱟᱹᱰᱤ ᱜᱟᱱ ᱟᱹᱛᱩ ᱫᱚᱠᱚ ᱧᱟᱢ ᱦᱩᱭ ᱠᱟᱱᱟ᱾ ᱟᱪᱪᱷᱟ᱾ ᱟᱹᱰᱤ ᱜᱟᱱ ᱟᱹᱛᱩ ᱫᱚᱠᱚ ᱯᱩᱨᱟᱹ ᱫᱚᱞᱠᱷᱚᱞ ᱪᱟᱵᱟᱭᱮᱫ ᱠᱚ ᱱᱚᱝᱠᱟ ᱟᱫᱚ᱾ ᱫᱚᱞᱠᱷᱚᱞ ᱪᱟᱵᱟ ᱠᱟᱛᱮᱫ, ᱢᱮᱱᱫᱚ ᱚᱛ ᱵᱷᱤᱛᱤᱨ ᱵᱷᱤᱛᱤᱨ ᱛᱮ ᱯᱟᱭᱤᱯ ᱠᱚ ᱛᱚᱯᱟᱭᱮᱜᱼᱟ᱾ ᱪᱮᱫᱟᱜ? ᱚᱱᱮ ᱥᱮᱨᱮᱧ ᱵᱟᱹᱱᱩᱜᱼᱟ? ᱦᱮᱸ᱾ ᱟᱝᱜᱤᱨ ᱤᱫᱤ ᱢᱤᱭᱟᱹᱧ ᱜᱩᱨᱤ, ᱫᱚᱨᱭᱟ ᱵᱷᱤᱛᱤᱨ ᱵᱷᱤᱛᱤᱨ ᱛᱮ ᱵᱤᱞᱟᱹᱲᱤ ᱟᱞᱮ ᱫᱤᱥᱚᱢ᱾ ᱮ ᱜᱚ, ᱦᱮᱸ᱾ ᱚᱱᱟ ᱢᱟ ᱫᱚᱨᱭᱟ ᱵᱷᱤᱛᱤᱨ᱾ ᱢᱟᱱᱮ ᱱᱚᱣᱟ ᱫᱚ ᱦᱟᱸᱜ, ᱱᱚᱣᱟ ᱫᱚ ᱚᱛ ᱵᱷᱤᱛᱤᱨ᱾ ᱦᱳᱭ, ᱯᱟᱹᱭᱤᱯᱤᱧ ᱵᱟᱥᱟᱣᱟ᱾ ᱦᱮ, ᱦᱮ, ᱯᱟᱹᱭᱤᱯᱤᱧ ᱵᱟᱥᱟᱣᱟ ᱚᱛ ᱵᱷᱤᱛᱤᱨ ᱵᱷᱤᱛᱤᱨ ᱛᱮ᱾ ᱛᱟᱯᱚᱨᱮ? ᱟᱹᱛᱩ ᱦᱚᱲ ᱠᱚ ᱟᱯᱮ ᱚᱲᱟᱜ ᱛᱮ᱾ ᱢᱮᱱᱫᱚ ᱟᱯᱮ ᱚᱲᱟᱜ ᱛᱮ ᱯᱟᱹᱭᱤᱯ ᱞᱮ ᱤᱫᱤᱭᱟ᱾ ᱟᱪᱪᱷᱟ᱾ ᱯᱟᱹᱭᱤᱯ ᱞᱮ ᱤᱫᱤ ᱥᱮᱴᱮᱨ ᱦᱚᱴᱚ ᱠᱟᱜᱼᱟ᱾ ᱤᱱᱟᱹ ᱛᱟᱭᱚᱢ ᱫᱟᱜ ᱩᱰᱩᱠᱚᱜᱼᱟ, ᱵᱩᱡᱷᱟᱹᱣ ᱪᱮ? ᱫᱟᱜ ᱩᱰᱩᱠᱚᱜ ᱠᱷᱟᱱ ᱱᱚᱣᱟ ᱨᱮᱱᱟᱜ ᱥᱩᱵᱤᱫᱷᱟ ᱚᱥᱩᱵᱤᱫᱷᱟ ᱫᱚ ᱟᱵᱚ ᱜᱮᱵᱚᱱ ᱧᱟᱢᱟ᱾ ᱟᱵᱚ? ᱦᱳᱭ, ᱢᱮᱱᱫᱚ ᱟᱵᱚ ᱡᱟᱦᱟᱸᱭ ᱚᱲᱟᱜ ᱨᱮ ᱯᱟᱹᱭᱤᱯ ᱥᱮᱴᱮᱨ ᱮᱱᱟ, ᱢᱮᱱᱫᱚ ᱫᱟᱜ ᱨᱮᱱᱟᱜ ᱫᱚ ᱴᱮᱱᱥᱚᱱ ᱵᱟᱹᱱᱩᱜᱼᱟ᱾ ᱦᱮᱸ, ᱦᱮᱸ᱾ ᱪᱮᱫᱟᱜ ᱴᱮᱱᱥᱚᱱ ᱵᱟᱹᱱᱩᱜᱼᱟ? ᱱᱚᱜᱼᱚᱭ ᱡᱮ ᱥᱤᱛᱩᱝ ᱫᱤᱱ ᱥᱮᱴᱮᱨᱚᱜ ᱠᱟᱱᱟ, ᱥᱤᱛᱩᱝ ᱫᱤᱱ ᱟᱹᱰᱤ ᱜᱟᱱ ᱠᱩᱧ ᱟᱸᱡᱮᱫᱚᱜ ᱠᱟᱱᱟ᱾ ᱦᱮᱸ, ᱚᱱᱟ ᱢᱟ ᱥᱟᱹᱨᱤ ᱠᱟᱛᱷᱟ ᱜᱮ᱾ ᱠᱩᱧ ᱟᱸᱡᱮᱫᱚᱜ ᱠᱟᱱᱟ ᱡᱚᱠᱷᱚᱱ ᱫᱟᱜ ᱟᱹᱜᱩ ᱵᱟᱠᱷᱨᱟ ᱦᱟᱱᱮ 1 ᱠᱤᱞᱳᱢᱤᱴᱟᱨ ᱥᱟᱺᱜᱤᱧ ᱥᱮᱱᱚᱜ ᱢᱮ, ᱜᱷᱟᱜᱽᱨᱟ ᱛᱮ ᱦᱮᱨᱢᱮᱫ ᱢᱮ, ᱵᱟᱹᱞᱴᱤ ᱛᱮ ᱛᱮᱣᱮᱧ ᱢᱮ, ᱟᱨᱦᱚᱸ ᱰᱮᱠᱪᱤ ᱛᱮ ᱫᱤᱯᱤᱞ ᱢᱮ, ᱛᱤᱱᱟᱹᱜ ᱫᱤᱯᱤᱞ ᱠᱟᱛᱮᱢ ᱦᱤᱡᱩᱜᱼᱟ᱾ ᱫᱟᱭᱟ ᱜᱮ᱾ ᱫᱟᱭᱟ ᱜᱮ ᱡᱩᱫᱤᱢ ᱛᱩᱸᱵᱩᱱ ᱧᱩᱨᱩᱜᱼᱟ, ᱜᱩᱲᱫᱟᱹᱣ ᱤᱫᱤᱜ ᱟᱢ 5 ᱚᱱᱟᱛᱮ ᱥᱚᱨᱠᱟᱨᱮ ᱱᱚᱣᱟ ᱫᱚᱭ ᱥᱩᱵᱤᱫᱷᱟ ᱟᱠᱟᱫᱼᱟ ᱵᱟ? ᱥᱚᱨᱠᱟᱨᱮ ᱥᱩᱵᱤᱫᱷᱟ ᱟᱠᱟᱫ ᱛᱮ ᱱᱚᱣᱟ ᱢᱟᱱᱮ ᱱᱚᱣᱟ ᱠᱚ ᱫᱚᱠᱷᱚᱞ ᱪᱟᱵᱟ ᱠᱮᱜᱼᱟ, ᱵᱩᱡᱷᱟᱹᱣ? ᱦᱮᱸ᱾ ᱱᱚᱝᱠᱟ ᱛᱮᱠᱚ ᱛᱚᱯᱟ ᱤᱫᱤ ᱠᱟᱜᱼᱟ᱾ ᱱᱚᱜᱼᱚᱭ ᱱᱚᱰᱮ ᱦᱟᱸᱜ ᱴᱮᱯ ᱢᱤᱫᱴᱟᱝ ᱠᱚ ᱵᱟᱹᱭᱥᱟᱹᱣᱟ, ᱢᱟᱱᱮ ᱫᱟᱜ ᱯᱟᱭᱤᱯ, ᱵᱩᱡᱷᱟᱹᱣ? ᱟᱪᱪᱷᱟ, ᱚᱠᱟᱨᱮ? ᱱᱚᱜᱼᱚᱭ ᱱᱚᱰᱮ ᱦᱟᱸᱜ ᱤᱧᱟᱹᱜ ᱫᱟᱜ ᱜᱷᱟᱴ ᱫᱚ ᱦᱟᱸᱜ ᱦᱩᱭᱩᱜᱼᱟ, ᱵᱩᱡᱷᱟᱹᱣ? ᱚ, ᱟᱢᱟᱜ ᱵᱟ? ᱦᱳᱭ, ᱦᱩᱛᱩᱢ ᱦᱩᱛᱩᱢ ᱛᱤᱧ ᱦᱤᱡᱩᱜᱼᱟ, ᱱᱚᱰᱮ ᱦᱟᱸᱜ ᱯᱩᱨᱩᱡ ᱢᱮᱱᱛᱮ ᱦᱟᱸᱜ ᱤᱧ ᱵᱩᱰᱨᱩᱡ ᱜᱚᱫ ᱠᱟᱜᱼᱟ, ᱦᱩᱭᱱᱟ? ᱟᱪᱪᱷᱟ᱾ ᱦᱳᱭ, ᱟᱨ ᱴᱟᱝᱠᱤ ᱫᱚ ᱦᱟᱱᱟ ᱟᱹᱛᱩ ᱢᱩᱪᱟᱹᱫ ᱨᱮᱠᱚ ᱵᱟᱹᱭᱥᱟᱹᱣ ᱠᱟᱜ ᱞᱮᱭᱟ᱾ ᱟᱹᱛᱩ ᱢᱩᱪᱟᱹᱫ ᱨᱮ, ᱚᱸᱰᱮ ᱠᱷᱚᱱ ᱫᱟᱜ ᱦᱤᱡᱩᱜᱼᱟ? ᱚᱸᱰᱮ ᱠᱷᱚᱡ ᱫᱟᱜ ᱦᱤᱡᱩᱜᱼᱟ᱾ ᱮ ᱵᱟᱵᱟ ᱨᱮ᱾ ᱦᱟᱸᱜ ᱯᱩᱨᱟᱹ ᱠᱚ ᱥᱮᱴᱤᱝ ᱠᱟᱜᱼᱟ, ᱵᱩᱡᱷᱟᱹᱣ? ᱟᱫᱚ ᱱᱚᱣᱟ ᱠᱚ ᱫᱚᱠᱷᱚᱞ ᱠᱟᱜ ᱠᱷᱟᱹᱛᱤᱨ ᱱᱚᱣᱟ ᱠᱟᱹᱴᱤᱡ ᱤᱧ ᱥᱚᱢᱟᱱ ᱧᱚᱜᱮᱜᱼᱟ᱾ ᱚ ᱦᱚᱸ, ᱦᱩᱭᱱᱟ ᱥᱮ? ᱥᱚᱢᱟᱱᱮᱜᱼᱟ᱾ ᱥᱚᱢᱟᱱ ᱧᱚᱜᱮᱜ ᱤᱧ᱾ ᱟᱫᱚ ᱱᱚᱜᱼᱚᱭ ᱟᱨ ᱠᱟᱹᱢᱤ ᱢᱤᱥᱛᱨᱤ ᱞᱮᱠᱟ ᱯᱩᱨᱟᱹᱢ ᱧᱮᱞᱚᱜ ᱠᱟᱱ ᱫᱚ, ᱠᱟᱹᱢᱤ ᱠᱚᱲᱟ ᱞᱮᱠᱟ᱾ ᱯᱩᱨᱟᱹ ᱡᱟᱸᱜᱟ ᱠᱚ ᱯᱩᱸᱰ ᱪᱟᱵᱟ ᱟᱠᱟᱱ ᱦᱮᱸ, ᱦᱮᱸ᱾ ᱛᱤᱱ ᱠᱷᱚᱱᱮᱢ ᱪᱷᱩᱴᱟᱹᱣ ᱟᱠᱟᱱᱟ? ᱪᱷᱩᱴᱟᱹᱣ ᱦᱩᱭᱮᱱ ᱜᱮᱭᱟ ᱮᱱᱟᱝ ᱠᱷᱚᱡ ᱜᱮ᱾ ᱟᱪᱪᱷᱟ, 2 ᱜᱷᱚᱱᱴᱟ ᱜᱟᱱ᱾ ᱦᱮᱸ, ᱢᱮᱱᱫᱚ ᱱᱚᱣᱟ ᱠᱚᱫᱚ ᱯᱩᱨᱟᱹ ᱫᱚᱠᱷᱚᱞ ᱪᱟᱵᱟ ᱞᱮᱱᱟ᱾ ᱤᱧ ᱜᱮ ᱱᱚᱣᱟ ᱠᱚᱫᱚᱧ ᱱᱚᱜᱼᱚᱭ ᱯᱞᱮᱱ ᱪᱟᱵᱟ ᱟᱠᱟᱜᱼᱟ, ᱯᱩᱨᱟᱹᱢ ᱛᱚᱯᱟ ᱟᱠᱟᱜᱼᱟ᱾ ᱮ ᱦᱮ᱾ ᱦᱟᱸᱰᱮ ᱠᱷᱚᱱᱤᱧ ᱯᱞᱮᱱ ᱠᱟᱜᱼᱟ᱾ ᱟᱪᱪᱷᱟ, ᱟᱪᱪᱷᱟ᱾ ᱦᱟᱱᱟ ᱠᱷᱤᱡᱩᱨ ᱵᱩᱴᱟᱹ ᱠᱷᱚᱱ᱾ ᱦᱳᱭ, ᱠᱷᱤᱡᱩᱨ ᱵᱩᱴᱟᱹ ᱴᱷᱮᱱ ᱠᱷᱚᱱᱤᱧ ᱯᱞᱮᱱ ᱟᱹᱜᱩ ᱠᱟᱜᱼᱟ, ᱱᱮᱜᱼᱮ ᱱᱤᱱᱟᱹᱜ᱾ ᱵᱟᱠᱷᱟᱡ ᱱᱚᱣᱟ ᱫᱚ ᱟᱨ ᱠᱟᱹᱴᱤᱡ ᱛᱟᱞᱟᱝ ᱱᱚᱜᱼᱚ ᱱᱚᱰᱮ ᱢᱮᱱᱟᱜᱼᱟ, ᱱᱚᱣᱟ ᱦᱟᱸᱜ ᱱᱤᱛᱚᱜ ᱜᱮᱢ ᱪᱟᱵᱟ ᱠᱟᱜᱼᱟ᱾ ᱱᱤᱛᱚᱜ ᱤᱧ ᱯᱞᱮᱱᱟ᱾ ᱟᱹᱭᱩᱵ ᱫᱷᱟᱹᱵᱤᱡ ᱤᱧ ᱪᱷᱩᱴᱟᱹᱜᱼᱟ, ᱵᱩᱡᱷᱟᱹᱣ? ᱟᱪᱪᱷᱟ, ᱟᱪᱪᱷᱟ᱾ ᱟᱹᱭᱩᱵ ᱤᱫᱤᱭᱮᱱᱟ, ᱱᱚᱣᱟ ᱟᱹᱭᱩᱵ ᱫᱷᱟᱹᱵᱤᱡ ᱤᱧ ᱪᱷᱩᱴᱟᱹᱜᱼᱟ᱾ ᱡᱟᱦᱟᱸ ᱛᱤᱱᱟᱹᱜ ᱵᱟᱹᱠᱤ ᱛᱟᱦᱮᱱᱟ, ᱜᱟᱯᱟ ᱥᱮᱛᱟᱜ᱾ ᱜᱟᱯᱟᱧ ᱪᱷᱩᱴᱟᱹᱜᱼᱟ᱾ ᱵᱩᱡᱷᱟᱹᱣ ᱥᱮ? ᱫᱚᱠᱷᱚᱞ ᱪᱟᱵᱟ ᱠᱮᱫᱟ᱾ ᱛᱚᱵᱮ ᱟᱢ ᱜᱮᱢ ᱵᱟᱛᱟᱣᱮᱜᱼᱟ ᱱᱚᱣᱟ ᱠᱚᱫᱚ? ᱦᱮᱸ, ᱤᱧ ᱜᱤᱧ ᱵᱟᱛᱟᱣᱟ᱾ ᱠᱟᱛᱷᱟ ᱦᱩᱭᱩᱜ ᱠᱟᱱᱟ, ᱡᱤᱥᱤᱯᱤ ᱱᱚᱝᱠᱟ ᱫᱚ ᱵᱟᱝ ᱦᱤᱡᱩᱜᱼᱟ, ᱵᱩᱡᱷᱟᱹᱣ? ᱟᱪᱪᱷᱟ, ᱵᱟᱝ ᱦᱤᱡᱩᱜᱼᱟ? ᱡᱤᱥᱤᱯᱤ ᱵᱟᱝ ᱦᱤᱡᱩᱜᱼᱟ ᱱᱚᱣᱟ ᱠᱷᱟᱹᱛᱤᱨ, ᱩᱱᱠᱩ ᱡᱤᱥᱤᱯᱤ ᱵᱟᱞᱟ ᱟᱹᱰᱤ ᱜᱟᱱ ᱠᱚ ᱠᱟᱹᱢᱤᱭᱮᱫᱼᱟ ᱥᱮ, ᱟᱹᱣᱦᱟᱹ ᱜᱮ ᱡᱟᱦᱟᱸ ᱢᱟᱱ ᱛᱟᱦᱟᱸ ᱠᱚ ᱛᱚᱯᱟ ᱜᱤᱰᱤ ᱠᱟᱜ ᱛᱮᱠᱚ ᱩᱴᱷᱟᱹᱭ᱾ ᱦᱮᱸ᱾ ᱟᱨ ᱵᱟᱝ ᱦᱤᱡᱩᱜᱼᱟ, ᱦᱚᱦᱚᱭ ᱨᱮᱦᱚᱸ ᱵᱟᱭ ᱦᱤᱡᱩᱜᱼᱟ᱾ ᱟᱫᱚ ᱠᱚ ᱞᱟᱹᱭᱮᱜᱼᱟ, "ᱟᱯᱮ ᱛᱮ ᱚᱱᱟ ᱫᱚ ᱛᱚᱯᱟ ᱠᱟᱜ ᱛᱟᱯᱮ᱾" ᱟᱹᱰᱤ ᱯᱩᱭᱥᱟᱹ ᱠᱚ ᱦᱟᱛᱟᱣᱮᱫᱼᱟ, ᱵᱟᱠᱚ ᱠᱟᱹᱢᱤᱭᱟ᱾ ᱨᱟᱹᱜᱤᱜ ᱠᱟᱹᱱᱟᱹᱧ, ᱱᱚᱜᱼᱚᱭ ᱱᱚᱣᱟ ᱠᱩᱰᱤ ᱛᱮᱜᱮᱧ ᱢᱟᱜ ᱟᱠᱚᱣᱟ ᱦᱟᱸᱜ᱾ ᱩᱱᱟᱹᱜ ᱡᱳᱨᱮᱢ ᱨᱟᱹᱜᱤᱜ ᱠᱟᱱᱟ? ᱡᱳᱨᱤᱧ ᱨᱟᱹᱜᱤ ᱪᱟᱵᱟᱜ ᱠᱟᱱᱟ᱾ ᱵᱟᱵᱟᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱡᱳᱨᱥᱳᱨᱮ ᱪᱷᱩᱴᱟᱹᱣ ᱮᱱᱟ᱾ ᱟᱨᱦᱚᱸ ᱫᱚᱥᱨᱟᱹ ᱢᱟᱲᱟᱝ ᱠᱷᱚᱱᱮ ᱪᱷᱩᱴᱟᱹᱜ ᱠᱟᱱ ᱛᱟᱦᱮᱸᱫ, ᱟᱨᱦᱚᱸ ᱫᱚᱥᱨᱟᱹ᱾ ᱦᱳᱭ ᱛᱚᱵᱮ ᱥᱟᱱᱟᱢ ᱠᱚ, ᱦᱮᱸ᱾ ᱦᱮᱸ᱾ ᱥᱟᱱᱟᱢ ᱠᱚ ᱡᱚᱦᱟᱨ, ᱵᱟᱝ, ᱱᱚᱣᱟ ᱢᱟ ᱢᱟᱜ ᱞᱮᱠᱟ ᱠᱚ ᱵᱩᱡᱷᱟᱹᱣᱟ ᱥᱮ᱾ ᱵᱟᱨ ᱛᱤ ᱛᱮ, ᱵᱟᱨ ᱛᱤ ᱛᱮ᱾ ᱱᱚᱛᱮ ᱨᱮᱜᱮ ᱢᱩᱪᱟᱹᱫ ᱢᱮ᱾ ᱦᱳᱭ᱾ ᱟᱞᱚᱢ ᱢᱟᱨᱟᱝᱟ, ᱵᱟᱠᱷᱟᱡ ᱵᱟᱠᱚ ᱧᱮᱞᱟ ᱦᱟᱸᱜ᱾ ᱦᱳᱭ᱾ ᱱᱚᱛᱮ ᱨᱮᱜᱮ ᱢᱩᱪᱟᱹᱫ ᱢᱮ, ᱤᱱᱟᱹ ᱠᱷᱟᱱ ᱫᱚ ᱤᱧ ᱟᱨᱦᱚᱸᱧ ᱠᱟᱹᱢᱤ ᱫᱟᱲᱮᱭᱟᱜᱼᱟ᱾ ᱦᱳᱭ, ᱦᱳᱭ᱾ ᱤᱧ ᱫᱚ ᱥᱟᱨᱟ ᱜᱷᱟᱹᱲᱤ ᱫᱚ ᱟᱞᱚᱢ ᱫᱮᱠᱷᱟᱹᱧ᱾ ᱢᱟ ᱛᱚᱵᱮ, ᱢᱩᱪᱟᱹᱫ ᱢᱮ ᱟᱢᱜᱮ᱾ ᱢᱟ ᱛᱚᱵᱮ, ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾